ᱟᱞᱮ ᱯᱮ ᱵᱟᱲᱟᱭ ᱜᱮᱭᱟ, ᱱᱩᱠᱩ ᱠᱷᱟᱹᱱᱠᱤ ᱜᱤᱫᱽᱨᱟᱹ ᱮᱠᱷᱮᱱ ᱱᱚᱰᱮ ᱫᱟᱠᱟ ᱡᱚᱢ ᱠᱟᱛᱮ ᱞᱮ ᱦᱤᱡᱩᱜᱼᱟ᱾ ᱟᱨ ᱱᱩᱠᱩ ᱧᱮᱞ ᱢᱮ, ᱠᱷᱟᱹᱱᱠᱤ ᱠᱷᱟᱹᱱᱠᱤ ᱜᱤᱫᱽᱨᱟᱹ ᱦᱮᱱᱟᱜ ᱠᱟᱜ ᱠᱚᱣᱟ᱾ फैशन कुछ ज्यादा नहीं हो गया ये? मतलब कुछ भी। ᱠᱚᱣᱟ ᱚᱸᱰᱮ ᱡᱷᱮᱲᱮ ᱞᱮ ᱞᱟᱸᱫᱟᱭᱟ᱾ ᱵᱮᱠᱟᱨ ᱵᱷᱟᱛᱟᱨ ᱠᱟᱱᱟ ᱞᱮ ᱫᱚ᱾ ᱪᱮᱱᱮᱞ ᱥᱟᱵᱥᱠᱨᱟᱭᱤᱵ ᱫᱚᱦᱚ ᱠᱟᱛᱟᱞᱮ ᱯᱮ᱾ ᱵᱟᱥ, ᱠᱟᱛᱷᱟ ᱪᱟᱵᱟᱭᱮᱱᱟ᱾ ᱵᱟᱭ ᱵᱟᱭ᱾ ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ ᱡᱚᱛᱚ ᱜᱮ? ᱥᱟᱹᱜᱩᱱ ᱡᱚᱦᱟᱨ ᱤᱧ ᱪᱮᱱᱮᱞ ᱨᱮ᱾ ᱛᱚ ᱟᱞᱮ ᱱᱤᱛᱚᱜ ᱢᱮᱱᱟᱜ ᱠᱟᱜ ᱞᱮᱭᱟ ᱱᱚᱰᱮ ᱯᱳᱞᱴᱨᱤ ᱫᱚᱠᱟᱱ ᱨᱮ, ᱚᱸᱰᱮ ᱞᱮ ᱫᱩᱲᱩᱵ ᱵᱟᱲᱟ ᱟᱠᱟᱱᱟ᱾ ᱯᱮ ᱧᱮᱞ ᱫᱟᱲᱮᱭᱟᱜᱼᱟ, ᱚᱸᱰᱮ ᱠᱚ ᱫᱩᱲᱩᱵ ᱵᱟᱲᱟ, ᱚᱸᱰᱮ ᱯᱮ ᱧᱮᱞ ᱫᱟᱲᱮᱭᱟᱜᱼᱟ, ᱚᱸᱰᱮ ᱠᱚ ᱫᱩᱲᱩᱵ ᱵᱟᱲᱟ ᱟᱠᱟᱱ ᱛᱟᱠᱚ ᱠᱚᱲᱟ ᱠᱚ᱾ ᱛᱚ ᱪᱮᱫ ᱜᱮ ᱵᱟᱞᱮ हाय हाय, इतना सुकून। ᱵᱚᱞᱮ ᱪᱤᱠᱟᱹᱭᱟᱞᱮ, ᱫᱤᱱᱟᱹᱢ ᱱᱚᱰᱮ ᱫᱟᱠᱟ ᱡᱚᱢ ᱠᱟᱛᱮ ᱞᱮ ᱦᱤᱡᱩᱜ ᱟᱞᱮ, ᱫᱩᱲᱩᱵ ᱵᱟᱲᱟ ᱠᱚᱜᱼᱟ ᱱᱚᱰᱮ ᱯᱷᱨᱤ ᱜᱮ ᱮᱠᱫᱚᱢ᱾ ᱚᱸᱰᱮ ᱧᱮᱞ ᱯᱮ, ᱢᱤᱫ ᱦᱚᱲ ᱯᱷᱳᱱ ᱫᱚ ᱯᱷᱳᱱ ᱛᱮ ᱨᱚᱲ ᱫᱟᱭ᱾ समझ रहे हो? समझ रहे हो आप? ᱟᱞᱮ ᱫᱚ ᱯᱩᱨᱟᱹ ᱵᱮᱠᱟᱨ ᱜᱤᱫᱽᱨᱟᱹ ᱠᱟᱱᱟᱞᱮ᱾ ᱟᱞᱮ ᱪᱮᱱᱮᱞ ᱡᱩᱫᱤ ᱟᱯᱮ ᱴᱷᱮᱱ ᱪᱟᱞᱟᱣ ᱠᱟᱱ ᱠᱷᱟᱡ ᱥᱟᱵᱥᱠᱨᱟᱭᱤᱵ ᱠᱟᱛᱮ ᱞᱮᱯᱮ᱾ ᱪᱚᱞᱚ ᱛᱟᱦᱞᱮ ᱱᱮᱠᱥᱴ ᱵᱷᱤᱰᱤᱭᱳ ᱚᱱᱠᱟ ᱜᱮ᱾ ᱱᱤᱭᱟᱹ ᱵᱷᱤᱰᱤᱭᱳ ᱡᱩᱫᱤ ᱟᱯᱮ ᱯᱮ ᱧᱮᱞᱮᱫ ᱠᱟᱱ ᱠᱷᱟᱡ, ᱯᱮ ᱡᱟᱦᱟᱸ ᱞᱮᱠᱟᱭᱮᱫ ᱠᱟᱱ ᱜᱮ, ᱛᱚ ᱟᱯᱮ ᱴᱷᱮᱱ ᱡᱚᱠᱷᱚᱱ ᱪᱟᱞᱟᱣ ᱠᱟᱱᱟ ᱱᱤᱭᱟᱹ ᱵᱷᱤᱰᱤᱭᱳ ᱯᱮ ᱧᱮᱞ अबे जल्दी बोल, कल सुबह पनवेल निकलना है। ᱧᱮᱞᱮᱫ ᱠᱟᱱ ᱜᱮ ᱱᱤᱥᱪᱳᱭ᱾ ᱛᱚ ᱱᱤᱭᱟᱹ ᱟᱞᱮ ᱠᱟᱱᱟᱞᱮ ᱵᱮᱠᱟᱨ ᱵᱷᱟᱛᱟᱨ᱾ ᱛᱚ ᱡᱩᱫᱤ ᱪᱟᱞᱟᱣ ᱠᱟᱱ ᱠᱷᱟᱡ ᱱᱤᱭᱟᱹ ᱟᱯᱮ ᱴᱷᱮᱱ ᱚᱱᱟ ᱵᱷᱤᱰᱤᱭᱳ, ᱛᱟᱦᱞᱮ ᱪᱮᱱᱮᱞ ᱥᱟᱵᱥᱠᱨᱟᱭᱤᱵ ᱫᱚᱦᱚ ᱠᱟᱛᱟᱞᱮ ᱯᱮ᱾ ᱵᱟᱥ, ᱟᱞᱮ ᱱᱩᱠᱩ ᱮᱠᱷᱮᱱ ᱵᱮᱠᱟᱨ ᱵᱷᱟᱛᱟᱨ ᱯᱮ ᱧᱮᱞ ᱫᱟᱲᱮᱭᱟᱞᱮᱭᱟ, ᱮᱠᱷᱮᱱ ᱵᱮᱠᱟᱨ ᱵᱷᱟᱛᱟᱨ᱾ ᱴᱷᱤᱠ ᱜᱮᱭᱟ, ᱛᱟᱦᱞᱮ ᱤᱱᱠᱟ ᱜᱮ ᱱᱤᱭᱟᱹ ᱵᱷᱤᱰᱤᱭᱳ ᱨᱮᱫᱚ ᱪᱟᱵᱟᱭᱮᱱᱟ᱾